ᱟᱵᱚ ᱟᱹᱫᱤᱢ ᱠᱚ ᱯᱤᱞᱪᱩ ᱨᱤᱱ ᱜᱟᱬᱟ ᱠᱚᱫᱚ ᱥᱮᱫᱟᱭ ᱦᱤᱦᱤᱲᱤ ᱨᱮᱵᱚᱱ ᱡᱟᱱᱟᱢ ᱞᱮᱱᱟ, ᱪᱮ ᱵᱚᱱ ᱥᱤᱨᱡᱟᱹᱣ ᱞᱮᱱᱟ ᱯᱤᱞᱪᱩ ᱦᱟᱲᱟᱢ ᱯᱤᱞᱪᱩ ᱵᱩᱰᱷᱤ ᱴᱷᱮᱱ ᱠᱷᱚᱱ ᱮᱭᱟᱭ ᱠᱚᱲᱟ ᱮᱭᱟᱭ ᱠᱩᱲᱤ᱾ ᱚᱸᱰᱮ ᱠᱷᱚᱱ ᱫᱚ ᱦᱟᱱᱛᱮ ᱱᱟᱛᱮ ᱵᱚᱱ ᱪᱟᱞᱟᱣ ᱮᱱᱟ, ᱯᱟᱥᱱᱟᱣ ᱮᱱᱟ᱾ ᱟᱹᱰᱤ ᱞᱮᱠᱟᱱ ᱤᱭᱟᱹ ᱠᱚᱦᱚᱸ ᱵᱚᱱ ᱧᱮᱞ ᱠᱮᱜᱼᱟ᱾ ᱱᱚᱣᱟ ᱛᱚᱯᱷᱟᱱ ᱫᱟᱜ ᱡᱟᱹᱲᱤ ᱫᱟᱜ ᱮᱭᱟᱭ ᱥᱤᱧ ᱮᱭᱟᱭ ᱧᱤᱫᱟᱹ, ᱚᱱᱟ ᱯᱚᱨᱮ ᱜᱮᱵᱚᱱ 12 ᱯᱟᱹᱨᱤᱥ ᱨᱮᱵᱚᱱ ᱦᱟᱹᱴᱤᱧ ᱮᱱᱟ᱾ ᱮᱭᱟᱭ ᱯᱟᱹᱨᱤᱥ ᱠᱷᱚᱱ ᱫᱚ, ᱦᱟᱨᱛᱟ ᱵᱩᱨᱩ ᱠᱷᱚᱱ ᱫᱚ 12 ᱯᱟᱹᱨᱤᱥ ᱨᱮᱵᱚᱱ ᱦᱟᱹᱴᱤᱧ ᱮᱱᱟ᱾ ᱟᱫᱚ ᱚᱱᱟᱜᱮ ᱦᱤᱦᱤᱲᱤ ᱫᱚ ᱠᱚᱭᱲᱟᱥ ᱵᱩᱨᱩ, ᱚᱸᱰᱮ ᱠᱷᱚᱱ ᱜᱮ ᱱᱟᱦᱟᱜ ᱦᱟᱨᱛᱟ ᱵᱩᱨᱩ ᱫᱚᱵᱚᱱ ᱪᱟᱞᱟᱣᱟ, ᱜᱩᱨᱩ ᱫᱤᱵᱟᱠᱚᱨ ᱴᱩᱰᱩᱣᱟᱜ ᱞᱟᱹᱭ ᱦᱤᱥᱟᱹᱵ ᱛᱮ᱾ ᱢᱟ ᱛᱚᱵᱮ ᱱᱤᱱᱟᱹᱜ ᱨᱮᱜᱮ ᱱᱚᱣᱟ ᱥᱮᱫᱟᱭ ᱯᱟᱹᱦᱤᱞ ᱠᱟᱛᱷᱟ ᱫᱚᱧ ᱢᱩᱪᱟᱹᱫ ᱠᱮᱜᱼᱟ᱾ ᱥᱟᱱᱟᱢ ᱠᱚ ᱫᱤᱥᱚᱢ ᱯᱮᱲᱟ ᱠᱚ ᱡᱚᱦᱟᱨ᱾